Let's welcome Sadhu जोरदार तालियों के साथ स्वागत कीजिए। ᱚᱠᱟ ᱥᱮᱨᱢᱟ ᱠᱚᱛᱮ ᱵᱤᱱ ᱵᱟᱯᱞᱟᱜᱼᱟ ᱢᱮᱱᱛᱮ ᱟᱹᱵᱤᱱᱟᱜ ᱢᱚᱱᱮ ᱨᱮ ᱟᱥᱟ ᱢᱮᱱᱟᱜᱼᱟ? ᱪᱮᱫ ᱞᱮᱠᱟᱱ ᱠᱩᱲᱤ ᱫᱚᱨᱠᱟᱨ? ᱠᱩᱞᱤ ᱵᱮᱱ ᱱᱟᱥᱮ᱾ ᱥᱟᱫᱷᱩ! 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 ᱨᱤᱞᱥ ᱨᱮ, ᱴᱤᱠᱴᱚᱠ ᱨᱮ ᱪᱮᱫ ᱠᱚᱯᱮ ᱵᱮᱱᱟᱣᱮᱫ ᱛᱟᱵᱚᱱ ᱥᱚᱵ ᱦᱚᱲ ᱠᱚ ᱵᱚᱱᱫᱷᱩ, ᱠᱟᱨᱚଣ କେବେ ଅପେକ୍ଷା କରେ ନା, ସମୟ ନିଜର କକ୍ଷପଥରେ ଚାଲିଥାଏ। ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱵᱷᱤᱰᱤᱭᱳᱧ ᱵᱮᱱᱟᱣᱮᱫᱼᱟ ᱛᱟᱵᱚᱱ, ᱟᱯᱮ ᱠᱚᱯᱮ ᱦᱤᱲᱤᱧ ᱪᱟᱵᱟ ᱜᱚᱫ ᱞᱤᱫᱤᱧᱟ ᱯᱟᱞᱮᱫ᱾ ᱟᱫᱚ ᱟᱹᱰᱤ ᱫᱤᱱ ᱯᱚᱨᱮ ᱤᱧᱤᱧ ᱢᱩᱞᱩᱜᱚᱜ ᱠᱟᱱᱟ ᱱᱚᱣᱟ ᱵᱷᱤᱰᱤᱭᱳ ᱨᱮ ᱛᱟᱵᱚᱱ᱾ ᱟᱹᱰᱤ ᱫᱤᱱ ᱢᱮᱱᱠᱷᱟᱱ ᱟᱹᱰᱤ ᱫᱤᱱ ᱜᱮ ᱦᱩᱭ ᱜᱚᱫ ᱮᱱᱟ, ᱠᱟᱹᱴᱤᱡ ᱢᱮᱫ ᱠᱚ ᱦᱚᱲ ᱦᱚᱲᱚᱡ ᱫᱷᱟᱨᱟ ᱜᱮ ᱧᱮᱞᱚᱜ ᱠᱟᱱᱟ, ᱥᱩᱠᱨᱤ ᱠᱩᱰᱩ ᱞᱮᱠᱟ ᱢᱚᱪᱟ ᱠᱚ ᱜᱚᱡᱟᱜ ᱪᱟᱵᱟ ᱟᱠᱟᱱᱟ, ᱠᱟᱹᱴᱤᱡ ᱱᱟᱥᱮᱱᱟᱜ ᱦᱚᱲᱢᱚ ᱠᱚ ᱠᱷᱟᱨᱟᱯ ᱤᱫᱤ ᱛᱮ᱾ ᱟᱫᱚ ᱱᱤᱛᱚᱜ ᱠᱤᱪᱷᱤ ᱨᱤᱠᱚᱵᱷᱟᱨᱤ ᱠᱟᱛᱮᱫ ᱤᱧ ᱦᱚᱸ ᱵᱚᱞ ᱮᱱᱮᱡ ᱤᱧ ᱥᱴᱟᱨᱴ ᱜᱚᱫ ᱟᱠᱟᱫ ᱛᱟᱵᱚᱱ᱾ ᱟᱫᱚ ᱛᱮᱦᱮᱧ ᱫᱚ ᱱᱟᱦᱟᱜ ᱞᱮ ᱦᱮᱡ ᱟᱠᱟᱱᱟ ᱨᱟᱠᱷᱟᱰᱤ, ᱢᱮᱱᱫᱚ ᱳᱰᱤᱥᱟ ᱨᱟᱭᱨᱚᱝᱯᱩᱨ, ᱟᱞᱮ ᱢᱚᱭᱩᱨᱵᱷᱚᱸᱡᱽ ᱰᱤᱥᱴᱨᱤᱠᱴ ᱨᱮᱜᱮ ᱯᱟᱲᱟᱜ ᱠᱟᱱᱟ᱾ ᱟᱨ ᱢᱤᱫ ᱫᱷᱟᱣ ᱫᱚ ᱱᱟᱦᱟᱜ ᱞᱮ ᱠᱷᱮᱞ ᱜᱚᱫ ᱟᱠᱟᱫ ᱛᱟᱵᱚᱱ, ᱯᱨᱚᱛᱷᱚᱢᱟᱜ ᱢᱮᱪ ᱫᱚ ᱱᱟᱦᱟᱜ ᱫᱟᱲᱮ ᱜᱚᱫ ᱟᱠᱟᱱᱟᱞᱮ ᱢᱤᱫᱴᱟᱜ ᱜᱳᱞ ᱛᱮ, ᱤᱧ ᱦᱟᱸᱜ ᱤᱧ ᱜᱳᱞ ᱠᱮᱜᱼᱟ ᱢᱤᱫᱴᱟᱜ᱾ ᱟᱫᱚ ᱟᱹᱰᱤ ᱠᱩᱨᱩᱢᱩᱴᱩ ᱜᱮ ᱱᱟᱦᱟᱜ ᱞᱮ ᱪᱷᱩᱴᱟᱹᱣ ᱟᱠᱟᱱᱟ, ᱠᱳᱥᱤᱥ ᱢᱟ ᱯᱩᱨᱟᱹ ᱛᱮᱦᱮᱧ ᱡᱟᱹᱨᱤ ᱜᱮ ᱢᱮᱱᱟᱜᱼᱟ ᱫᱟᱲᱮᱭᱟᱜ ᱟᱞᱮ ᱢᱮᱱᱛᱮ᱾ ᱟᱫᱚ ᱚᱱᱟ ᱢᱟ ᱚᱠᱛᱚ ᱜᱮ ᱞᱟᱹᱭᱟ᱾ ᱟᱫᱚ ᱠᱚᱲᱟ ᱠᱚ ᱦᱟᱱᱛᱮ ᱨᱮᱠᱚ ᱥᱟᱯᱲᱟᱣ ᱵᱟᱲᱟᱜ ᱠᱟᱱᱟ, ᱰᱨᱮᱥᱤᱝ ᱠᱚ ᱪᱮᱧᱡᱽ ᱵᱟᱲᱟ᱾ ᱱᱤᱛᱚᱜ ᱱᱟᱦᱟᱜ ᱟᱨ ᱢᱤᱫᱴᱟᱜ ᱯᱚᱨᱮ ᱯᱟᱞᱮ ᱛᱟᱞᱮ ᱮᱱᱮᱡ ᱱᱟᱦᱟᱜ᱾ ᱟᱨ ᱴᱟᱭᱤᱢ ᱱᱤᱛᱚᱜ ᱫᱚ ᱥᱟᱰᱮ ᱠᱟᱱᱟ ᱛᱟᱵᱚᱱ 1:27᱾ ᱟᱨ ᱛᱮᱦᱮᱧᱟᱜ ᱴᱤᱢ ᱨᱤᱱᱤᱡ ᱢᱮᱱᱮᱡᱟᱨ ᱫᱚ ᱦᱩᱭᱩᱜ ᱠᱟᱱᱟ ᱱᱩᱭ ᱨᱟᱦᱩᱞ ᱢᱩᱨᱢᱩ᱾ ᱴᱩᱰᱩ, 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 ᱴᱩᱰᱩ᱾ ᱚ, ᱨᱟᱦᱩᱞ ᱴᱩᱰᱩ᱾ ᱨᱟᱦᱩᱞ ᱴᱩᱰᱩ᱾ ᱟᱨ ᱟᱹᱰᱤ ᱢᱟᱨᱟᱝ ᱯᱷᱟᱭᱱᱮᱱᱥᱚᱨ ᱠᱟᱱᱟᱭ ᱛᱟᱵᱚᱱ, ᱦᱚᱲ ᱜᱮ ᱥᱮᱫ ᱮ ᱠᱷᱟᱴᱚᱭᱮᱱᱟ, ᱮᱱᱠᱷᱟᱱ ᱟᱹᱰᱤ ᱢᱟᱨᱟᱝ ᱠᱤᱥᱟᱹᱬ ᱦᱚᱲ ᱠᱟᱱᱟᱭ᱾ ᱟᱫᱚ ᱟᱞᱮ ᱫᱚ ᱵᱟᱹᱰᱤ ᱫᱟ ᱜᱮᱞᱮ ᱢᱮᱛᱟᱭᱟ, ᱵᱟᱹᱰᱤ ᱫᱟ ᱢᱮᱱᱛᱮ ᱜᱮ ᱜᱚᱴᱟ ᱱᱟᱦᱟᱜ ᱠᱚ ᱱᱚᱣᱟ ᱫᱷᱟᱨᱟ ᱯᱟᱥᱟ ᱫᱚᱠᱚ ᱪᱤᱱᱦᱟᱹᱣ ᱟᱠᱟᱫᱮᱭᱟ᱾ ᱟᱹᱰᱤ ᱢᱟᱨᱟᱝ ᱠᱤᱥᱟᱹᱬ ᱦᱚᱲ ᱠᱟᱱᱟ, ᱢᱮᱱᱫᱚ ᱢᱚᱭᱩᱨᱵᱷᱚᱸᱡᱽ ᱨᱤᱱᱤᱡ ᱞᱟᱹᱴᱩ ᱢᱟᱨᱟᱝ, ᱞᱟᱹᱴᱩ ᱫᱷᱟᱨᱟ ᱠᱚᱱᱴᱨᱟᱠᱴᱚᱨ᱾ ᱵᱟᱹᱰᱤ ᱫᱟ, ᱛᱮᱦᱮᱧᱟᱜ ᱢᱮᱪ ᱵᱟᱨᱮᱛᱮ ᱟᱨ ᱟᱢᱟᱜ ᱢᱚᱪᱟᱛᱮ ᱠᱤᱪᱷᱤ ᱢᱤᱫ ᱵᱟᱨ ᱯᱚᱫ ᱠᱟᱛᱷᱟᱢ ᱞᱟᱹᱭ ᱧᱚᱜᱟ᱾ ᱦᱚᱸ, ᱟᱹᱰᱤ ᱫᱤᱱ ᱯᱚᱨᱮ ᱤᱧ ᱦᱚᱸ ᱱᱚᱣᱟ ᱵᱚᱞ ᱮᱱᱮᱡ ᱫᱩᱱᱤᱭᱟᱹ ᱠᱷᱚᱱ ᱢᱟᱱᱮ ᱥᱟᱦᱟ ᱞᱮᱱᱟᱹᱧ᱾ ᱟᱫᱚ ᱡᱮᱦᱮᱛᱩ ᱥᱟᱹᱫᱷᱩ ᱟᱨ ᱤᱧ ᱫᱚ ᱢᱟᱱᱮ ᱢᱤᱫᱴᱟᱝ ᱞᱟᱡ ᱦᱚᱯᱚᱱ ᱞᱮᱠᱟ, ᱢᱟᱱᱮ ᱟᱹᱰᱤ ᱛᱟᱞᱢᱮᱞ ᱛᱮᱞᱤᱧ ᱢᱮᱱᱟᱜᱼᱟ᱾ ᱚᱱᱟ ᱤᱫᱤ ᱠᱟᱛᱮᱱ ᱟᱹᱰᱤ ᱫᱤᱱ ᱯᱚᱨᱮ ᱥᱟᱹᱫᱷᱩ ᱵᱮᱴᱟᱭ ᱢᱮᱱ ᱠᱮᱜᱼᱟ ᱡᱮ, ᱠᱩᱞᱤ ᱠᱤᱫᱤᱧ, "ᱮᱱᱮᱡ ᱟᱵᱚ ᱴᱤᱢ?" ᱦᱚᱸ, ᱱᱤᱦᱟᱹᱛ ᱵᱚ ᱮᱱᱮᱡᱼᱟ᱾ ᱚᱱᱟ ᱠᱷᱟᱹᱛᱤᱨ ᱛᱮ ᱱᱚᱣᱟ ᱟᱹᱰᱤ ᱫᱤᱱ ᱯᱚᱨᱮ ᱱᱟᱦᱟᱜ ᱱᱚᱣᱟ ᱞᱟᱠᱷᱮ ᱴᱟᱠᱟ ᱯᱨᱟᱭᱤᱡᱽ ᱢᱮᱱᱟᱜᱼᱟ, ᱚᱸᱰᱮ ᱱᱟᱦᱟᱜ ᱮᱱᱴᱨᱤ ᱦᱩᱭ ᱠᱟᱱ ᱛᱮ ᱮᱱᱮᱡ᱾ ᱤᱧ ᱦᱚᱸ ᱟᱹᱰᱤ ᱫᱤᱱ ᱜᱮ ᱵᱚᱞ ᱮᱱᱮᱡ ᱤᱧ ᱵᱟᱹᱜᱤ ᱜᱚᱫ ᱞᱮᱫᱼᱟ ᱛᱟᱵᱚᱱ, ᱟᱨ ᱧᱮᱞ ᱛᱮᱧ ᱴᱷᱤᱠᱟᱹᱜ ᱠᱟᱱ ᱜᱮᱭᱟ, ᱢᱮᱫ ᱠᱚ ᱠᱟᱹᱴᱤᱡ ᱵᱚᱞᱚ ᱵᱚᱞᱚ ᱦᱚᱲ ᱫᱷᱟᱨᱟ ᱧᱮᱞᱚᱜ ᱠᱟᱱᱟ᱾ ᱟᱫᱚ ᱟᱹᱰᱤ ᱠᱩᱨᱩᱢᱩᱴᱩ ᱜᱮ ᱛᱮᱦᱮᱧ ᱮᱱᱮᱡ, ᱢᱟᱱᱮ ᱟᱹᱰᱤ ᱫᱤᱱ ᱯᱚᱨᱮᱧ ᱮᱱᱮᱡ ᱠᱟᱜᱼᱟ, ᱟᱹᱰᱤ ᱠᱩᱥᱤᱧ ᱵᱩᱡᱷᱟᱹᱣ ᱠᱮᱫ ᱮᱱᱮᱡ ᱠᱟᱛᱮᱫ, ᱟᱹᱰᱤ ᱵᱮᱥ ᱠᱷᱮᱞ ᱦᱩᱭᱮᱱᱟ, ᱮᱴᱟᱜ ᱜᱳᱞ ᱛᱮᱞᱮ ᱫᱟᱲᱮᱭᱮᱱᱟ᱾ ᱟᱫᱚ ᱪᱷᱩᱴᱟᱹᱣ ᱛᱟᱦᱮᱱᱟ ᱟᱨᱦᱚᱸ ᱱᱚᱝᱠᱟ ᱜᱮ ᱱᱮᱠᱥᱴ ᱢᱮᱪ ᱵᱟᱠᱷᱟᱱ᱾ ᱟᱫᱚ ᱧᱮᱞᱟᱵᱚ ᱚᱠᱛᱚ ᱜᱮ ᱪᱮᱫ ᱪᱤᱠᱟᱹᱜ ᱠᱟᱱᱟ᱾ ᱟᱹᱰᱤ ᱫᱤᱱ ᱯᱚᱨᱮ ᱤᱧ ᱦᱚᱸ ᱢᱟᱱᱮ ᱦᱮᱨᱟᱣ ᱫᱟᱲᱮ ᱢᱟ ᱵᱚᱞ ᱮᱱᱮᱡ ᱨᱮ ᱢᱮᱱᱟᱜ ᱜᱮᱭᱟ, ᱚᱱᱟ ᱢᱮᱱᱛᱮ ᱦᱮᱨᱟᱜ ᱠᱷᱟᱱᱮᱢ ᱢᱚᱱᱮ ᱟᱞᱚᱢ ᱞᱤᱪᱟᱹᱲᱟ᱾ ᱟᱫᱚ ᱚᱱᱮ ᱚᱱᱠᱟ ᱜᱮ ᱤᱧ ᱦᱚᱸ ᱢᱚᱱᱮ ᱵᱟᱝ ᱞᱤᱪᱟᱹᱲ ᱠᱟᱛᱮᱫ ᱟᱨᱦᱚᱸ ᱠᱩᱨᱩᱢᱩᱴᱩ ᱪᱷᱩᱴᱟᱹᱣ ᱦᱩᱭ ᱟᱠᱟᱱ ᱜᱮᱭᱟ, ᱪᱮ ᱵᱟᱹᱱᱤ ᱫᱟ? ᱦᱳᱭ, ᱦᱳᱭ, ᱦᱳᱭ᱾ ᱟᱫᱚ ᱱᱩᱭ ᱜᱮ ᱱᱟᱦᱟᱜ ᱛᱮᱦᱮᱧᱟᱜ ᱴᱤᱢ ᱨᱤᱱᱤᱡ ᱢᱮᱱᱮᱡᱟᱨ ᱫᱚ᱾ ᱦᱳᱭ᱾ ᱪᱤᱱᱦᱟᱹᱣ ᱧᱚᱜ ᱠᱟᱭ ᱯᱮ᱾ ᱪᱮ ᱟᱢᱟᱜ ᱯᱷᱳᱱ ᱱᱚᱢᱵᱚᱨ ᱠᱚ ᱞᱟᱹᱭ ᱧᱚᱜ ᱠᱚᱣᱟ? ᱵᱟᱝ, ᱯᱷᱳᱱ ᱱᱚᱢᱵᱚᱨ ᱫᱚᱠᱚ ᱧᱟᱢ ᱠᱮᱫᱟ, ᱟᱵᱚ ᱤᱭᱩᱴᱩᱵᱽ ᱨᱮᱠᱚ ᱧᱟᱢ ᱫᱚ᱾ ᱤᱭᱩᱴᱩᱵᱽ ᱨᱮ᱾ ᱟᱨ ᱱᱩᱭ ᱦᱚᱸ ᱟᱹᱰᱤ ᱢᱟᱨᱟᱝ ᱟᱞᱵᱚᱢ ᱦᱤᱨᱳ ᱠᱟᱱ ᱜᱮᱭᱟᱭ, ᱢᱤᱫᱴᱟᱝ ᱟᱞᱵᱚᱢ ᱨᱮ ᱦᱤᱨᱳ ᱟᱠᱟᱱᱟ᱾ ᱚᱱᱟ ᱫᱚ ᱪᱮᱫ ᱵᱟᱹᱱᱤ ᱫᱟ, ᱚᱱᱟ ᱟᱞᱵᱚᱢ ᱨᱮ? ᱚᱯᱚᱢᱟᱱ᱾ ᱚᱯᱚᱢᱟᱱ᱾ ᱯᱩᱨᱟᱹ ᱚᱱᱟ ᱟᱨᱚ ᱨᱟᱛᱟ ᱠᱚᱲᱟ ᱠᱚ ᱢᱮᱱᱟᱜᱼᱟ, ᱟᱹᱰᱤ ᱰᱷᱮᱨ ᱢᱮᱱᱟᱜᱼᱟ᱾ ᱟᱹᱰᱤ ᱰᱷᱮᱨ ᱜᱮ᱾ ᱦᱳᱭ᱾ ᱟᱪᱪᱷᱟ, ᱴᱷᱤᱠ ᱜᱮᱭᱟ᱾ ᱟᱨ ᱚᱱᱟ ᱠᱚᱱᱴᱤᱱᱤᱭᱩ ᱨᱮ ᱱᱩᱭ ᱦᱚᱸ ᱟᱞᱵᱚᱢ ᱦᱤᱨᱳ ᱢᱮᱱᱟᱭ ᱜᱮᱭᱟ ᱱᱟᱦᱟᱜ᱾ ᱥᱚᱢᱚᱭ ᱠᱚ ᱧᱟᱢ ᱞᱮᱠᱷᱟᱱ ᱥᱩᱴᱤᱝ ᱜᱚᱫᱟ᱾ ᱟᱫᱚ ᱴᱷᱤᱠ ᱜᱮᱭᱟ ᱛᱟᱵᱚᱱ, ᱟᱨ ᱵᱟᱫ ᱵᱟᱹᱠᱤ ᱠᱚᱲᱟ ᱠᱚ ᱠᱟᱹᱴᱤᱡ ᱫᱮᱠᱷᱟᱣ ᱧᱚᱜ ᱟᱵᱚᱱᱟ ᱛᱮᱦᱮᱧ ᱴᱤᱢ ᱨᱮᱱ ᱴᱤᱢ ᱢᱮᱴ ᱠᱚᱲᱟ ᱠᱚ᱾ ᱟᱨ ᱢᱮᱱᱟᱜ ᱛᱮ? ᱪᱮᱫ ᱞᱮᱠᱟᱱᱟ? ᱱᱮᱛᱟᱨ ᱢᱟᱰᱨᱩᱥ ᱜᱚᱝᱠᱮ, ᱢᱟᱰᱨᱩᱥ ᱫᱟ᱾ ᱪᱮᱫ ᱢᱟᱰᱨᱩᱥ ᱵᱚᱠᱚᱧ? ᱢᱟᱰᱨᱩᱥ᱾ ᱵᱚᱠᱚᱧ? ᱦᱳᱭ᱾ ᱟᱨ ᱪᱮᱫ ᱞᱮᱠᱟ? ᱴᱷᱤᱠ ᱜᱮᱭᱟ᱾ ᱯᱩᱨᱟᱹ ᱴᱷᱤᱠ ᱜᱮᱭᱟ ᱛᱚ? ᱯᱩᱨᱟᱹ ᱴᱷᱤᱠ᱾ ᱫᱟᱠᱟ ᱠᱚᱢ ᱡᱚᱢ ᱟᱠᱟᱫ ᱜᱮᱭᱟ? ᱡᱚᱢ ᱟᱠᱟᱫ ᱯᱩᱨᱟᱹ᱾ ᱟᱨ ᱠᱮᱴᱮᱡ ᱢᱮᱴᱮᱡ ᱫᱷᱟᱨᱟ ᱵᱟᱹᱧ ᱧᱮᱞᱮᱫ ᱢᱮᱭᱟ ᱛᱚ? ᱦᱚᱸ, ᱦᱚᱸ᱾ ᱪᱮ ᱵᱟᱹᱦᱩ ᱵᱟᱭ ᱮᱢᱟᱢ ᱠᱟᱱᱟ ᱱᱚᱣᱟ ᱵᱟᱨᱥᱤᱧ ᱫᱚ ᱡᱚᱢ ᱠᱚ? ᱮᱢᱟᱹᱧ ᱠᱟᱱ ᱜᱮᱭᱟ᱾ ᱮᱢᱟᱢ ᱠᱟᱱ ᱜᱮᱭᱟ ᱛᱚ? ᱮᱢᱟᱹᱧ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱵᱟᱹᱵᱩ ᱜᱤᱫᱽᱨᱟᱹ, ᱟᱢᱟᱜ ᱧᱩᱛᱩᱢ ᱪᱮᱫ? ᱪᱮᱫ ᱡᱚᱢ ᱠᱟᱱᱟᱢ? ᱠᱟᱭᱨᱟ᱾ ᱥᱤᱵᱤᱞ ᱠᱟᱱᱟ? ᱦᱮᱸ, ᱯᱩᱨᱟᱹ ᱜᱮ᱾ ᱪᱮᱫ ᱧᱩᱛᱩᱢ ᱞᱟᱹᱭ ᱠᱮᱜᱼᱟᱢ? ᱟᱨ ᱫᱚᱦᱲᱟ ᱞᱟᱹᱭ ᱧᱚᱜ ᱢᱮᱥᱮ᱾ ᱱᱮᱛᱮ ᱠᱚᱭᱚᱜ ᱢᱮ, ᱱᱮᱛᱮ᱾ ᱚᱱᱟ, ᱚᱱᱠᱟᱱᱟᱜ ᱪᱮᱫ ᱧᱩᱛᱩᱢ ᱞᱟᱹᱭ ᱢᱮᱥᱮ? ᱟᱨ ᱛᱟᱵᱚᱱ ᱟᱹᱰᱤ ᱫᱤᱱ ᱯᱚᱨᱮ ᱮᱱᱮᱡ ᱪᱮ ᱯᱚᱭᱰᱚ ᱫᱟᱜ ᱠᱚ ᱧᱩ ᱠᱟᱛᱮᱫ ᱯᱩᱨᱟᱹ ᱮᱱᱮᱡ ᱦᱩᱭᱩᱜ ᱠᱟᱱᱟ᱾ ᱱᱚᱜᱼᱚᱭ ᱛᱟᱨᱟ ᱯᱚᱭᱰᱚ ᱫᱟᱜ ᱢᱤᱫᱴᱟᱝ ᱧᱩ ᱜᱚᱫ ᱠᱮᱫᱼᱟ, ᱱᱚᱣᱟ ᱫᱚ ᱪᱟᱵᱟ ᱜᱚᱫ ᱮᱱᱟ᱾ ᱟᱨ ᱯᱩᱨᱟᱹ ᱢᱟᱱᱮ ᱛᱮᱦᱮᱧᱟᱜ ᱴᱤᱢ ᱨᱤᱱᱤᱡ ᱢᱮᱱᱮᱡᱟᱨ ᱯᱩᱨᱟᱹ ᱯᱚᱭᱰᱚ ᱫᱟᱜ ᱠᱚ ᱠᱟᱹᱴᱤᱡ ᱟᱹᱜᱩ ᱧᱚᱜ ᱠᱟᱱᱟ᱾ ᱮᱱ ᱨᱮᱦᱚᱸ ᱮᱱᱮᱡ ᱢᱮᱜᱮ ᱢᱤᱛᱟᱹᱧ ᱠᱟᱱᱟ ᱵᱟᱵᱚᱱ ᱤᱫᱟ᱾ ᱦᱳᱭ, ᱦᱳᱭ, ᱦᱳᱭ᱾ ᱴᱷᱤᱠ ᱜᱮᱭᱟ᱾ ᱥᱮᱫᱟᱭ ᱠᱷᱚᱱ ᱮᱢ ᱯᱟᱹᱨᱠᱟᱹᱣ ᱠᱟᱜ ᱢᱮ, ᱟᱨ ᱠᱟᱭᱨᱟ ᱠᱟᱛᱮᱧ ᱟᱹᱜᱩ ᱟᱠᱟᱫ ᱟᱪᱪᱷᱟ, ᱴᱷᱤᱠ ᱜᱮᱭᱟ, ᱚᱱᱟ ᱦᱚᱸᱞᱟᱝ ᱧᱩ ᱠᱟᱜᱼᱟ ᱛᱚᱵᱮ᱾ ᱦᱳᱭ᱾ ᱦᱳᱭ, ᱢᱟᱱᱮ ᱱᱚᱣᱟ ᱫᱚᱧ ᱪᱟᱯᱟᱫ ᱜᱤᱰᱤ ᱠᱟᱜᱼᱟ ᱛᱟᱵᱚᱱ᱾ ᱫᱟᱜ ᱛᱚᱵᱮ ᱱᱚᱣᱟ ᱯᱟᱹᱨᱤ ᱧᱩ ᱦᱩᱭᱩᱜᱼᱟ᱾ ᱯᱩᱨᱟᱹ ᱯᱷᱩᱞ ᱯᱷᱩᱞ ᱜᱮ ᱢᱮᱱᱟᱜᱼᱟ ᱫᱟᱜ ᱫᱚ ᱯᱟᱪᱷᱮ᱾ ᱦᱚᱸ᱾ ᱟᱨ ᱛᱟᱵᱚᱱ ᱧᱮᱞ ᱧᱮᱞ ᱛᱮ ᱥᱮᱠᱮᱱᱰ ᱨᱟᱣᱩᱱᱰ ᱢᱮᱪ ᱦᱚᱸ ᱫᱟᱲᱮ ᱦᱩᱭᱱᱟ᱾ ᱟᱨ ᱱᱤᱛᱚᱜ ᱫᱚ ᱱᱟᱦᱟᱜ ᱥᱮᱢᱤᱯᱷᱟᱭᱱᱟᱞ ᱢᱮᱪ ᱞᱮ ᱠᱷᱮᱞᱟ᱾ ᱟᱨ ᱡᱳᱨ ᱞᱮᱠᱟ ᱥᱤᱛᱩᱝ ᱠᱟᱱᱟ ᱛᱟᱵᱚᱱ, ᱟᱹᱰᱤ ᱠᱚᱰᱨᱟ ᱞᱟᱸᱜᱟ ᱠᱟᱱᱟ᱾ ᱟᱨ ᱫᱚᱨᱥᱚᱠ ᱠᱚᱫᱚ ᱟᱹᱰᱤ ᱵᱷᱚᱨᱯᱩᱨ ᱠᱚ ᱦᱮᱡ ᱟᱠᱟᱱᱟ, ᱛᱮᱦᱮᱧ ᱯᱷᱟᱭᱱᱟᱞ ᱢᱟᱦᱟ ᱫᱤᱱ ᱠᱟᱱᱟ ᱪᱮ, ᱮᱱᱠᱷᱟᱱ ᱠᱚᱰᱨᱟ ᱠᱚ ᱵᱷᱤᱲ ᱟᱠᱟᱱᱟ᱾ ᱟᱨ ᱱᱮᱰᱮ ᱜᱮ ᱱᱟᱦᱟᱜ ᱞᱮ ᱰᱮᱨᱟ ᱟᱠᱟᱱᱟ, ᱫᱚᱨᱥᱚᱠ ᱠᱚ ᱯᱩᱨᱟᱹ ᱠᱚ ᱦᱮᱡ ᱟᱠᱟᱱᱟ, ᱱᱚᱣᱟ ᱟᱞᱮᱭᱟᱜ ᱰᱮᱨᱟ ᱯᱷᱮᱱ ᱯᱷᱚᱞᱳᱭᱤᱝ ᱠᱟᱱᱟ᱾ ᱟᱸᱡᱚᱢ ᱯᱮ ᱠᱚᱲᱟ ᱠᱚ᱾ ᱴᱷᱤᱠ ᱜᱮᱭᱟ, ᱱᱤᱛᱚᱜᱟᱜ ᱢᱮᱪ ᱜᱮ ᱪᱮᱫ ᱪᱤᱠᱟᱹᱜ ᱠᱟᱱᱟ, ᱠᱚᱲᱟ ᱠᱚᱠᱚ ᱥᱟᱯᱲᱟᱣ ᱵᱟᱲᱟᱜ ᱠᱟᱱᱟ᱾ ᱦᱳᱭ, ᱦᱳᱭ, ᱱᱤᱛᱚᱜ ᱜᱳᱞ ᱦᱩᱭᱩᱜᱼᱟ᱾ ᱫᱚᱨᱥᱚᱠ, ᱯᱷᱮᱱ ᱯᱷᱚᱞᱳᱭᱤᱝ ᱟᱜ ᱱᱤᱛᱚᱜ ᱢᱟᱱᱮ ᱟᱥᱟ ᱢᱤᱫᱴᱟᱝ ᱠᱚ ᱫᱚᱦᱚ ᱟᱠᱟᱫ ᱢᱤᱫᱴᱟᱝ ᱜᱳᱞ ᱤᱧᱟᱹᱜ ᱡᱟᱸᱜᱟ ᱛᱮ᱾ ᱟᱫᱚ ᱧᱮᱞᱟᱵᱚᱱ ᱱᱤᱛᱚᱜ ᱥᱮᱢᱤ ᱯᱷᱟᱭᱱᱟᱞ ᱢᱮᱪ ᱠᱟᱱᱟ ᱦᱟᱸᱜ, ᱪᱮᱫ ᱞᱮᱠᱟ ᱜᱳᱞᱚᱜ ᱠᱟᱱᱟ᱾ ᱟᱹᱵᱤᱱᱟᱜ ᱯᱷᱟᱥᱴ ᱢᱮᱪ ᱟᱨ ᱥᱠᱳᱨ ᱫᱚᱨᱠᱟᱨ᱾ ᱟᱪᱪᱷᱟ, ᱴᱷᱤᱠ ᱜᱮᱭᱟ, ᱱᱤᱦᱟᱹᱛᱤ ᱠᱳᱥᱤᱥ᱾ ᱟᱪᱪᱷᱟ, ᱴᱷᱤᱠ ᱜᱮᱭᱟ, ᱱᱤᱛᱚᱜ ᱜᱳᱞ ᱦᱩᱭᱩᱜᱼᱟ ᱱᱤᱦᱟᱹᱛᱤ ᱥᱮᱢᱤ ᱯᱷᱟᱭᱱᱟᱞ ᱢᱮᱪ᱾ ᱟᱫᱚ ᱡᱟᱸᱜᱟ ᱛᱮ ᱜᱳᱞ ᱞᱮᱱᱠᱷᱟᱱ ᱟᱞᱮ ᱦᱚᱸ ᱠᱩᱥᱤ ᱞᱮ ᱵᱩᱡᱷᱟᱹᱣ ᱧᱚᱜᱟ᱾ ᱟᱪᱪᱷᱟ, ᱟᱪᱪᱷᱟ, ᱴᱷᱤᱠ ᱜᱮᱭᱟ, ᱢᱟ ᱛᱚᱵᱮ ᱟᱯᱮᱭᱟᱜ ᱥᱟᱯᱳᱨᱴ ᱛᱟᱦᱮᱸ ᱠᱚᱜ ᱢᱟ ᱱᱚᱝᱠᱟ ᱜᱮ᱾ A few moments later. ᱟᱨ ᱛᱟᱵᱚᱱ ᱟᱹᱰᱤ ᱠᱚᱥᱴᱚ ᱢᱚᱥᱴᱚ ᱛᱮ ᱥᱮᱢᱤ ᱯᱷᱟᱭᱱᱟᱞ ᱢᱮᱪ ᱦᱚᱸᱞᱮ ᱫᱟᱲᱮ ᱩᱛᱟᱹᱨ ᱮᱱᱟ᱾ ᱟᱹᱰᱤ ᱠᱚᱥᱴᱚ, ᱢᱮᱱᱠᱷᱟᱱ ᱟᱹᱰᱤ ᱠᱚᱥᱴᱚ, ᱵᱟᱨᱭᱟ ᱜᱳᱞ ᱞᱮ ᱡᱚᱢ ᱞᱟᱜᱼᱟ ᱛᱟᱦᱮᱸᱫ, ᱟᱨ ᱵᱟᱨᱭᱟ ᱜᱳᱞ ᱥᱮᱠᱮᱱᱰ ᱦᱟᱯ ᱨᱮ ᱦᱟᱞᱟ ᱠᱟᱛᱮ ᱯᱮᱱᱟᱞᱴᱤ ᱛᱮᱞᱮ ᱫᱟᱲᱮᱭᱮᱱᱟ᱾ ᱱᱤᱛᱚᱜ ᱯᱷᱟᱭᱱᱟᱞᱤᱥᱴ ᱴᱤᱢ ᱞᱮ ᱵᱮᱱᱟᱣ ᱟᱠᱟᱱᱟ, ᱟᱨ ᱟᱹᱰᱤ ᱫᱤᱱ ᱯᱚᱨᱮ ᱱᱚᱣᱟ ᱫᱷᱟᱣ ᱤᱧ ᱱᱚᱣᱟ ᱥᱤᱡᱤᱱ ᱨᱮ ᱢᱟᱱᱮ ᱯᱷᱟᱭᱱᱟᱞ ᱮᱱᱮᱡ ᱞᱟᱹᱜᱤᱫ ᱫᱟᱣ ᱤᱧ ᱧᱟᱢ ᱟᱠᱟᱫᱼᱟ᱾ ᱟᱨ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ ᱟᱞᱮ ᱠᱤᱝᱯᱷᱤᱥᱚᱨ ᱴᱤᱢ, ᱟᱹᱰᱤ ᱠᱩᱨᱩᱢᱩᱴᱩ, ᱢᱮᱱᱠᱷᱟᱱ ᱟᱹᱰᱤ ᱠᱩᱨᱩᱢᱩᱴᱩ ᱡᱟᱣ ᱡᱟᱣ ᱠᱷᱚᱱᱟᱜ᱾ ᱟᱫᱚ ᱱᱤᱛᱚᱜ ᱱᱟᱦᱟᱜ ᱯᱷᱟᱭᱱᱟᱞ ᱵᱟᱠᱷᱨᱟ ᱞᱮ ᱨᱮᱰᱤᱜᱼᱟ ᱛᱟᱵᱚᱱ, ᱥᱟᱯᱲᱟᱣ ᱢᱟᱞᱮ ᱡᱩᱛ ᱟᱠᱟᱱᱟ᱾ ᱟᱫᱚ ᱵᱩᱴᱟᱹ ᱥᱟᱺᱦᱤᱡ ᱠᱟᱹᱴᱤᱡ ᱠᱚᱲᱟ ᱠᱚ ᱠᱟᱹᱴᱤᱡ ᱤᱧ ᱫᱮᱠᱷᱟᱣ ᱧᱚᱜ ᱟᱯᱮᱭᱟ ᱛᱟᱵᱚᱱ, ᱟᱨ ᱟᱠᱚᱣᱟᱜ ᱢᱚᱛᱟᱢᱚᱛ ᱪᱮᱫ ᱠᱚᱠᱚ ᱞᱟᱹᱭᱮᱫᱼᱟ ᱠᱟᱹᱴᱤᱡ ᱟᱯᱮ ᱦᱚᱸ ᱟᱸᱡᱚᱢ ᱧᱚᱜ ᱯᱮ᱾ ᱟᱨ ᱢᱟᱰᱨᱩᱥ ᱵᱚᱠᱚᱧ, ᱛᱮᱦᱮᱧᱟᱜ ᱮᱱᱮᱡ ᱵᱟᱨᱮᱛᱮ ᱠᱤᱪᱷᱩ ᱞᱟᱹᱭ ᱧᱚᱜ ᱢᱮ, ᱪᱮᱫ ᱞᱮᱠᱟᱢ ᱵᱩᱡᱷᱟᱹᱣ ᱠᱮᱜᱼᱟ? ᱢᱟᱱᱮ ᱛᱮᱦᱮᱧ ᱩᱱᱟᱹᱜ ᱠᱩᱥᱤᱧ ᱵᱩᱡᱷᱟᱹᱣ ᱠᱮᱜᱼᱟ, ᱩᱱᱟᱹᱜ ᱠᱩᱥᱤᱧ ᱵᱩᱡᱷᱟᱹᱣ ᱠᱮᱜᱼᱟ᱾ ᱟᱨ ᱟᱹᱰᱤ ᱠᱩᱥᱤ ᱜᱮ ᱵᱟᱭ ᱥᱟᱢᱵᱲᱟᱜ ᱠᱟᱱᱟ᱾ ᱯᱷᱟᱭᱱᱟᱞᱤᱥᱴ ᱴᱤᱢ ᱞᱮ ᱵᱮᱱᱟᱣ ᱟᱠᱟᱱᱟ ᱛᱟᱵᱚᱱ ᱟᱹᱰᱤ ᱠᱚᱥᱴᱚ ᱢᱚᱥᱴᱚ ᱛᱮ, ᱢᱚᱜᱽᱞᱟ ᱫᱟ᱾ ᱟᱨ ᱛᱮᱦᱮᱧ ᱫᱚ ᱵᱮᱥᱴ, ᱢᱟᱱᱮ ᱟᱹᱰᱤ ᱠᱚᱴᱨᱟᱭ ᱥᱮᱵᱷ ᱠᱮᱜᱼᱟ ᱟᱞᱮ ᱵᱩᱫᱽᱫᱷᱮ ᱫᱟ, ᱮᱠ ᱱᱚᱢᱵᱚᱨ᱾ ᱛᱮᱦᱮᱧ ᱢᱟᱱᱟᱣ ᱦᱩᱭᱩᱜᱼᱟ, ᱤᱱᱴᱟᱨᱱᱮᱥᱱᱟᱞ ᱠᱤᱯᱟᱨ ᱠᱷᱚᱱᱟᱜ ᱟᱹᱰᱤ ᱵᱮᱦᱛᱟᱨᱤᱱ ᱥᱮᱵᱷ ᱠᱮᱜᱼᱟ, ᱢᱟᱱᱟᱣ ᱦᱩᱭᱩᱜᱼᱟ᱾ ᱡᱟᱦᱟᱸᱭ ᱫᱚᱯᱮ ᱛᱟᱹᱨᱤᱯ ᱮᱭᱟ ᱪᱮ ᱵᱟᱝ, ᱤᱧ ᱫᱚᱧ ᱛᱟᱹᱨᱤᱯ ᱮ ᱠᱟᱱᱟ᱾ ᱟᱨ ᱯᱷᱮᱱ ᱯᱷᱚᱞᱳᱭᱤᱝ ᱠᱚ ᱛᱟᱵᱚᱱ ᱱᱩᱠᱩ ᱱᱟᱦᱟᱜ᱾ ᱨᱟᱡᱟ ᱫᱟ, ᱪᱮᱫ ᱞᱮᱠᱟ ᱠᱩᱥᱤᱢ ᱵᱩᱡᱷᱟᱹᱣ ᱠᱮᱜᱼᱟ? ᱦᱮᱸ? ᱟᱨ ᱪᱮᱠᱟ ᱞᱟᱡ ᱦᱟᱹᱥᱩᱭᱮᱫ ᱢᱮᱭᱟ? ᱪᱮᱠᱟ ᱞᱟᱡ ᱦᱟᱹᱥᱩᱭᱮᱫ ᱢᱮᱭᱟ? ᱦᱚᱞᱟᱱᱟᱜ ᱡᱤᱞ ᱡᱚᱢ ᱛᱮ ᱯᱩᱨᱟᱹ ᱞᱟᱡ ᱫᱚᱢ ᱠᱷᱟᱨᱟᱯ ᱟᱠᱟᱫ ᱯᱟᱪᱮ? ᱦᱮᱸ? ᱦᱚᱞᱟ? ᱟᱨ ᱵᱟᱠᱷᱟᱡ ᱫᱚ ᱤᱧ ᱫᱚ ᱵᱟᱹᱧ ᱠᱩᱧᱡᱩᱥᱚᱜ ᱫᱚ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱛᱮᱦᱮᱧᱟᱜ ᱯᱷᱟᱭᱱᱟᱞ ᱢᱮᱪ ᱪᱮᱫ ᱪᱮᱠᱟᱜ ᱠᱟᱱᱟ, ᱚᱱᱟ ᱫᱚ ᱱᱟᱦᱟᱜ ᱚᱠᱛᱚ ᱜᱮ ᱞᱟᱹᱭᱟ ᱛᱟᱵᱚᱱ᱾ ᱟᱨ ᱵᱮᱲᱟ ᱦᱚᱸ ᱦᱟᱹᱥᱩᱨᱚᱜ ᱠᱟᱱᱟ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 5ᱴᱟ 11᱾ ᱟᱨ ᱛᱮᱦᱮᱧ ᱯᱷᱟᱭᱱᱟᱞ ᱢᱟᱦᱟ ᱫᱤᱱ ᱨᱮ ᱟᱹᱰᱤ ᱠᱚᱰᱨᱟ ᱵᱷᱤᱲ, ᱢᱮᱱᱠᱷᱟᱱ ᱟᱹᱰᱤ ᱠᱚᱰᱨᱟ᱾ ᱟᱫᱚ ᱱᱤᱛᱚᱜ ᱫᱚ ᱱᱟᱦᱟᱜ ᱢᱟᱫ ᱜᱟᱡᱟᱲ ᱥᱮᱫ ᱨᱮᱞᱮ ᱰᱮᱨᱟ ᱟᱠᱟᱱᱟ ᱛᱟᱵᱚᱱ᱾ ᱟᱨ ᱯᱷᱩᱴᱵᱚᱞ ᱴᱟᱺᱰᱤ ᱫᱚ ᱱᱟᱦᱟᱜ ᱦᱟᱱᱛᱮ ᱨᱮ ᱢᱮᱱᱟᱜᱼᱟ, ᱦᱟᱱᱛᱮ ᱨᱮ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱯᱩᱨᱟᱹᱯᱩᱨᱤ ᱜᱚᱰᱟ ᱞᱮ ᱮᱱᱴᱨᱤ ᱩᱛᱟᱹᱨᱮᱜᱼᱟ᱾ ᱟᱨ ᱵᱷᱤᱲ ᱢᱟᱱᱮ ᱵᱷᱤᱲ, ᱟᱹᱰᱤ ᱠᱚᱰᱨᱟ ᱵᱷᱤᱲ ᱛᱟᱵᱚᱱ᱾ ᱟᱨ ᱢᱟᱱᱮ ᱟᱹᱰᱤ ᱠᱚᱰᱨᱟ ᱵᱷᱤᱲ, ᱢᱮᱱᱠᱷᱟᱱ ᱟᱹᱰᱤ ᱠᱚᱰᱨᱟ ᱛᱮᱦᱮᱧ ᱯᱷᱟᱭᱱᱮᱞ ᱢᱟᱦᱟ ᱫᱤᱱ ᱨᱮ᱾ ᱟᱨ ᱱᱩᱠᱩ ᱫᱚ ᱦᱟᱸᱜ ᱯᱷᱮᱱ ᱯᱷᱚᱞᱳᱭᱤᱝ᱾ ᱦᱮᱸ? ᱪᱮᱫ ᱞᱮᱠᱟ, ᱫᱟᱲᱮᱭᱟᱜ ᱪᱮ ᱵᱚᱱ ᱵᱟᱝ? ᱫᱟᱲᱮᱭᱟᱜ ᱵᱚᱱ ᱛᱚ? ᱟᱪᱪᱷᱟ, ᱴᱷᱤᱠ ᱜᱮᱭᱟ᱾ ᱟᱨ ᱱᱩᱠᱩ ᱠᱚᱢᱤᱴᱤ ᱜᱚᱢᱠᱮ, ᱯᱷᱮᱱ ᱯᱷᱚᱞᱳᱭᱤᱝ᱾ ᱟᱨ ᱪᱮᱫ ᱞᱮᱠᱟ ᱱᱤᱛᱚᱜᱟᱜ ᱢᱮᱪ ᱵᱟᱨᱮᱛᱮ ᱞᱟᱹᱭ ᱧᱚᱜ ᱯᱮ, ᱪᱮᱫ ᱞᱮᱠᱟ, ᱫᱟᱲᱮᱭᱟᱜ ᱪᱮ ᱵᱚᱱ ᱵᱟᱝ? ᱟᱪᱪᱷᱟ, ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱠᱚᱰᱨᱟ ᱵᱷᱤᱲ᱾ ᱟᱨ ᱟᱞᱮ ᱠᱤᱝ ᱯᱷᱤᱥᱟᱨ ᱴᱤᱢ ᱫᱚ ᱱᱟᱦᱟᱜ ᱞᱮ ᱮᱱᱴᱨᱤ ᱜᱚᱫ ᱟᱠᱟᱫᱼᱟ, ᱟᱨ ᱟᱞᱮᱨᱮᱱ ᱮᱜᱮᱱᱥᱴ ᱴᱤᱢ ᱫᱚ ᱱᱟᱦᱟᱜ ᱟᱹᱣᱨᱤ ᱠᱚ ᱮᱱᱴᱨᱤᱭᱟ ᱛᱟᱵᱚᱱ ᱱᱤᱛᱚᱜ ᱯᱷᱟᱭᱱᱮᱞ ᱢᱟᱦᱟ ᱫᱤᱱ᱾ ᱟᱫᱚ ᱧᱮᱞᱟᱵᱚ ᱚᱠᱛᱚ ᱜᱮ ᱱᱟᱦᱟᱜ ᱪᱮᱫ ᱪᱮᱠᱟᱜ ᱠᱟᱱᱟ, ᱵᱮᱲᱟ ᱦᱚᱸ ᱦᱟᱹᱥᱩᱨᱚᱜ ᱪᱮᱛᱟᱱ ᱨᱮ ᱢᱮᱱᱟᱭᱟ᱾ जिंदगी एक चाहत का सिलसिला है, कोई मिल जाता है तो कोई बिछड़ जाता है। ये जुदाई के दिन दिल में जो रहती है, हमेशा नहीं रहती है, आज नहीं तो कल दूरियां बढ़ा लेती है और दूर चला जाती है। तो चलिए, इस साल का जो कि Best Player of the Tournament season 2024-2025। ଏବଂ ଅନେକ ଅନେକ ଧନ୍ୟବାଦ। ନିଶ୍ଚିତ ଭାବରେ କୁହାଯାଏ, ଇଏ ସୁନ୍ଦର ତୃପ୍ତିର ଅବସାଦ ନାହିଁ, ଯେତେ ଦେଖୁଥିଲେ ନୂଆ ଦିଶୁଥାଏ। ଇଏ ଗୁରୁ ଗମ୍ଭୀର ସଦୃଶ୍ୟ ଜନ ସମୁଦ୍ର ମଧ୍ୟରେ ଉତ୍ସାହର ଇଏ ପର୍ବ ମଧ୍ୟରେ ଚଳିତ ବର୍ଷ ସପ୍ତମ ସଂସ୍କରଣ ପାଦପେଣ୍ଡୁ ଟୁର୍ଣ୍ଣାମେଣ୍ଟର ଯବନିକା ଦିବସ ମଧ୍ୟରେ ଉତ୍ସାହର ପର୍ବ, ଯାହାକି ଉତ୍ସାହର ପର୍ବ ମଧ୍ୟରେ ଆମେ ମାନେ ସେଲିବ୍ରେସନ କରୁଅଛୁ ପୁରସ୍କାର ବିତରଣ ବା ପ୍ରାଇଜ୍ ଡିଷ୍ଟ୍ରିବ୍ୟୁସନ ସେରିମନି। ଆଜ୍ଞା, ଚଳିତ ବର୍ଷର Best Player of the Tournament ଆପଣମାନେ ଗେସ୍ କରନ୍ତୁ କିଏ? ଏ ହେଉଛି ନିଶ୍ଚିତ ଭାବରେ ଭଞ୍ଜ ମାଟିର ସୁଯୋଗ୍ୟ ସନ୍ତାନ, ମୟୂରଭଞ୍ଜ ମାଟିର ଜଣେ ଚର୍ଚ୍ଚିତ ଚେହେରା। ଫୁଟବଲକୁ ନେଇ ସେ ଅନେକ ସ୍ୱପ୍ନ ଦେଖନ୍ତି ଏବଂ ସାକାର କରନ୍ତି। ଜେଏସ୍ଏ ଲିଗ୍ ପରି ବଡ଼ ବଡ଼ ଟୁର୍ଣ୍ଣାମେଣ୍ଟରେ ଯିଏ ନିଜର ସମ୍ପୂର୍ଣ୍ଣ ଭାବରେ ଆକୃତି ତିଆରି କରନ୍ତି, ସେ ଏ ମାଟିର ଗୌରବ, ଭଞ୍ଜ ମାଟିର ସୁଯୋଗ୍ୟ ସନ୍ତାନ। Let's welcome. जोरदार तालियों के साथ स्वागत कीजिए। आइए, जोरदार तालियों से स्वागत करें। ଚଳିତ ବର୍ଷର Best Player of the Tournament, 2024-2025। ଯିଏକି ବେଷ୍ଟ ପ୍ଲେୟାର ଏବଂ ଉକ୍ତ ପୁରସ୍କାରକୁ ପ୍ରଦାନ କରିବା ନିମନ୍ତେ ମୁଁ ନିଶ୍ଚିତ ଭାବରେ ଯିଏକି ତିନି ଗୋଟି ବାଇସାଇକେଲକୁ ଡୋନେଟ୍ କରିଥିବା ଲକ୍ଷ୍ମଣ ମାର୍ଣ୍ଡି, ଯିଏକି ଆମେମାନେ ଯାହାଙ୍କ ପାଇଁ ଶାନ୍ତିର ନିଦ୍ରାରେ ଶୋଇପାରୁଛୁ, ଆମେ ସୀମାରେ ଜଗି ବସି ଆମମାନଙ୍କୁ ଯିଏ ସୁରକ୍ଷା ଦେଉଅଛି, ତାଙ୍କର ଧର୍ମପତ୍ନୀଙ୍କ ଶୁଭ ହସ୍ତରୁ ଉକ୍ତ ପୁରସ୍କାର ପ୍ରଦାନ କରାଯିବ। ଅନୁରୋଧ କରିବା ପାଇଁ ଚାହିଁବି ପାରମଣି ମାର୍ଣ୍ଡି ମହୋଦୟ ମ୍ୟାଡାମଙ୍କୁ, ଆପଣଙ୍କର ସ୍ୱକମଳରୁ ଉକ୍ତ ପୁରସ୍କାରଟି ପ୍ରଦାନ କରାଯାଉ। ଚଳିତ ବର୍ଷର Best Player of the Tournament, Best Player of the Tournament season 2024-2025। ନସନା, ନସନା, ନସନା। ᱨᱟᱡᱚᱛ ᱵᱟᱹᱵᱩ, ᱥᱟᱫᱷᱩ ᱵᱟᱹᱵᱩ ᱱᱟᱥᱮᱱᱟᱜ ᱟᱹᱵᱤᱱ ᱥᱟᱞᱟᱜ ᱜᱟᱞᱚᱪ ᱞᱤᱧ ᱫᱚᱦᱚ ᱧᱚᱜ ᱜᱮᱭᱟ᱾ ᱟᱨ ᱟᱹᱵᱤᱱ ᱛᱤᱱᱟᱹᱜ ᱨᱟᱹᱥᱠᱟᱹ ᱢᱮᱱᱟᱜ ᱵᱤᱱᱟ ᱱᱮᱥᱟᱜ ᱱᱚᱣᱟ ᱢᱮᱱ ᱚᱯᱷ the tournament ᱨᱮ ᱵᱤᱱ ᱦᱤᱨᱳ ᱟᱠᱟᱱᱟ ᱵᱤᱱ, ᱛᱚ ᱛᱤᱱᱟᱹᱜ ᱨᱟᱹᱥᱠᱟᱹ ᱢᱮᱱᱟᱜ ᱵᱤᱱᱟ? ᱡᱚᱛᱚ ᱠᱚ ᱵᱟᱲᱟᱭ ᱜᱮᱭᱟ ᱟᱹᱵᱤᱱ ᱥᱟᱫᱷᱩ ᱢᱟᱨᱰᱤ ᱠᱟᱱᱟ ᱵᱤᱱ᱾ ᱛᱚ ᱛᱤᱱᱟᱹᱜ ᱨᱟᱹᱥᱠᱟᱹ ᱢᱮᱱᱟᱜ ᱵᱤᱱᱟ? ᱯᱩᱭᱞᱩ ᱟᱹᱵᱤᱱ ᱠᱩᱠᱞᱤ ᱫᱚᱦᱚᱭᱟ᱾ ᱱᱚᱣᱟ ᱴᱩᱨᱱᱟᱢᱮᱱᱴ ᱨᱮ ᱪᱟᱢᱯᱤᱭᱟᱱ ᱠᱟᱛᱮ ᱢᱟ ᱟᱹᱰᱤ ᱠᱩᱥᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱨ ᱱᱚᱣᱟ ᱴᱩᱨᱱᱟᱢᱮᱱᱴ ᱫᱚ ᱱᱚᱣᱟ ᱫᱷᱟᱣ ᱜᱮ ᱱᱟᱦᱟᱜ ᱯᱩᱭᱞᱩ ᱞᱤᱧ ᱦᱮᱡ ᱟᱠᱟᱱᱟ, ᱢᱟᱲᱟᱝ ᱠᱚᱫᱚ ᱵᱟᱹᱞᱤᱧ ᱦᱮᱡ ᱟᱠᱟᱱᱟ᱾ ᱛᱚ ᱟᱹᱰᱤ ᱵᱮᱥ ᱴᱩᱨᱱᱟᱢᱮᱱᱴ ᱦᱚᱸ ᱦᱩᱭᱱᱟ, ᱟᱨ ᱡᱚᱛᱚ ᱠᱚᱢᱤᱴᱤ ᱠᱚ ᱢᱮᱢᱵᱟᱨ ᱠᱚᱦᱚᱸ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱱᱚᱣᱟ ᱴᱩᱨᱱᱟᱢᱮᱱᱴ ᱟᱹᱰᱤ ᱵᱮᱥ ᱠᱚ ᱠᱚᱨᱟᱣ ᱠᱮᱫᱼᱟ᱾ ᱟᱨ ᱱᱚᱣᱟ ᱴᱩᱨᱱᱟᱢᱮᱱᱴ ᱨᱮ ᱟᱞᱮ ᱪᱟᱢᱯᱤᱭᱟᱱ ᱠᱟᱛᱮ ᱟᱹᱰᱤ ᱠᱩᱥᱤᱧ ᱵᱩᱡᱷᱟᱹᱣ ᱠᱮᱫᱼᱟ, ᱥᱟᱶᱛᱮ ᱢᱮᱱ ᱚᱯᱷ the tournament ᱧᱟᱢ ᱠᱮᱫᱼᱟ, ᱛᱚ ᱟᱹᱰᱤ ᱟᱹᱰᱤ ᱠᱩᱥᱤᱧ ᱵᱩᱡᱷᱟᱹᱣ ᱠᱮᱫᱼᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ ᱴᱚᱴᱷᱟ ᱨᱮ᱾ ᱟᱨ ᱭᱩᱴᱤᱭᱩᱵ ᱨᱮᱦᱚᱸ ᱟᱵᱚᱱᱟᱜ ᱢᱮᱱᱟᱜᱼᱟ, ᱠᱤᱱᱛᱩ ᱟᱹᱰᱤ ᱢᱤᱞᱤᱭᱚᱱ ᱢᱤᱞᱤᱭᱚᱱ ᱦᱚᱲ ᱛᱟᱞᱟᱨᱮ ᱟᱞᱵᱟᱢ ᱵᱤᱱ ᱠᱚᱨᱟᱣ ᱞᱮᱫ ᱛᱟᱦᱮᱸᱫ, ᱱᱟᱥᱮᱱᱟᱜ ᱠᱚᱲᱟ ᱠᱚ ᱵᱤᱱ ᱞᱟᱹᱭ ᱧᱚᱜ ᱟᱠᱚᱣᱟ ᱡᱮ ᱱᱚᱣᱟ ᱛᱮ ᱟᱞᱵᱟᱢ ᱵᱤᱱ ᱠᱚᱨᱟᱣ ᱞᱮᱫᱼᱟ ᱢᱳᱥᱩᱢᱤ ᱢᱟᱲᱟᱝ ᱥᱟᱞᱟᱜ᱾ ᱛᱚ ᱪᱮᱫ ᱞᱮᱠᱟ ᱵᱤᱱ ᱵᱩᱡᱷᱟᱹᱣ ᱞᱮᱫᱼᱟ? ᱯᱷᱟᱥᱴ ᱴᱟᱭᱤᱢ ᱟᱞᱵᱟᱢ ᱠᱚᱨᱟᱣ, ᱟᱫᱚ ᱩᱱᱟᱹᱜ ᱵᱮᱥ ᱴᱷᱤᱠ ᱵᱟᱹᱞᱤᱧ ᱮᱢ ᱫᱟᱲᱮᱭᱟᱜᱼᱟ ᱟᱹᱞᱤᱧ ᱦᱚᱸ᱾ ᱟᱫᱚ ᱡᱟᱭᱦᱳᱠ, ᱟᱯᱮᱭᱟᱜ ᱥᱟᱯᱳᱨᱴ ᱤᱫᱤᱛᱮ ᱟᱹᱞᱤᱧ ᱦᱚᱸ ᱟᱨ ᱭᱩᱴᱤᱭᱩᱵ ᱨᱮᱦᱚᱸ ᱞᱤᱧ ᱧᱮᱞ ᱞᱮᱫᱼᱟ ᱡᱮ ᱱᱤᱦᱟᱹᱛ ᱟᱞᱵᱟᱢ ᱵᱷᱤᱰᱤᱭᱳ ᱠᱚᱨᱟᱣ ᱠᱟᱛᱮ ᱟᱯᱮ ᱞᱤᱧ ᱩᱫᱩᱜ ᱥᱚᱫᱚᱨ ᱟᱯᱮᱭᱟ᱾ ᱟᱫᱚ ᱚᱱᱟ ᱟᱥᱟᱧ ᱯᱩᱨᱟᱹᱣ ᱠᱮᱫᱼᱟ᱾ ᱟᱫᱚ ᱯᱷᱟᱥᱴ ᱴᱟᱭᱤᱢ ᱠᱚᱨᱟᱣ ᱦᱤᱥᱟᱹᱵ ᱛᱮ ᱩᱱᱟᱹᱜ ᱯᱟᱞᱮ ᱵᱟᱹᱧ ᱜᱟᱱ ᱞᱮᱫ ᱜᱮᱭᱟ᱾ ᱟᱫᱚ ᱴᱨᱟᱭ ᱦᱩᱭᱩᱜᱼᱟ ᱦᱟᱸᱜ, ᱟᱨᱦᱚᱸ ᱡᱩᱫᱤ ᱛᱷᱚᱲᱟ ᱜᱟᱱ ᱞᱮᱠᱷᱟᱱ ᱟᱨᱦᱚᱸ ᱟᱯᱮ ᱠᱚ ᱨᱟᱹᱥᱠᱟᱹ ᱦᱚᱪᱚ ᱞᱟᱹᱜᱤᱫ ᱢᱤᱫᱴᱟᱝ ᱟᱨᱦᱚᱸ ᱟᱞᱵᱟᱢ ᱤᱧ ᱠᱚᱨᱟᱣ ᱜᱮᱭᱟ ᱱᱤᱦᱟᱹᱛ ᱜᱮ᱾ ᱟᱹᱰᱤ ᱜᱟᱱ ᱥᱟᱯᱳᱨᱴ ᱮ ᱮᱢᱟ ᱵᱚᱱᱟ᱾ ᱟᱫᱚ ᱯᱟᱲᱟ ᱫᱤᱥᱚᱢ ᱦᱚᱲ ᱠᱷᱚᱱ ᱟᱹᱰᱤ ᱜᱟᱱ ᱢᱮᱥᱮᱡᱽ ᱢᱮᱥᱮᱧᱡᱟᱨ ᱠᱚᱨᱮ ᱦᱚᱸ ᱦᱤᱡᱩᱜ ᱜᱮᱭᱟ ᱟᱹᱵᱤᱱ ᱴᱷᱮᱱ᱾ ᱟᱫᱚ ᱚᱱᱠᱟ ᱢᱟ ᱚᱠᱚᱭ ᱵᱟᱹᱵᱤᱱ ᱯᱷᱚᱴᱮᱞ ᱟᱠᱟᱫ ᱠᱚᱣᱟ, ᱟᱹᱵᱤᱱᱟᱜ ᱵᱷᱤᱛᱟᱹᱨ ᱨᱮ ᱚᱠᱟ ᱥᱮᱨᱢᱟ ᱠᱚᱛᱮ ᱵᱤᱱ ᱵᱟᱯᱞᱟᱜᱼᱟ ᱢᱮᱱᱛᱮ ᱟᱹᱵᱤᱱᱟᱜ ᱢᱚᱱᱮ ᱨᱮ ᱟᱥ ᱢᱮᱱᱟᱜᱼᱟ? ᱵᱟᱯᱞᱟ ᱢᱟ ᱟᱹᱰᱤ ᱞᱚᱜᱚᱱ ᱜᱮᱞᱤᱧ ᱢᱮᱱᱮᱫᱼᱟ, ᱚᱲᱟᱜ ᱨᱮᱦᱚᱸ ᱟᱭᱳ ᱵᱟᱵᱟ ᱛᱟᱠᱚ ᱵᱩᱰᱷᱤ ᱪᱟᱵᱟᱭᱮᱱᱟ᱾ ᱟᱫᱚ ᱟᱹᱰᱤ ᱥᱩᱨ ᱫᱤᱱ ᱨᱮᱜᱮ ᱢᱮᱱᱮᱫᱼᱟ, ᱟᱫᱚ ᱪᱮᱫ ᱤᱧ ᱢᱮᱱᱟ, ᱪᱟᱸᱫᱚ ᱵᱚᱸᱜᱟ ᱠᱚᱨᱚᱢ ᱠᱚᱯᱟᱞ ᱚᱠᱟ ᱨᱮᱪᱚ ᱚᱲᱟᱜ ᱠᱚᱜᱼᱟ, ᱚᱱᱟ ᱢᱟ ᱤᱧ ᱦᱚᱸ ᱵᱟᱹᱧ ᱵᱟᱲᱟᱭᱟ᱾ ᱟᱫᱚ ᱱᱤᱛᱚᱜ ᱫᱷᱟᱹᱵᱤᱡ ᱛᱮᱢᱟ ᱤᱧ ᱦᱚᱸ ᱵᱟᱹᱧ ᱴᱷᱟᱹᱣᱠᱟᱹ ᱟᱠᱟᱫᱼᱟ ᱡᱮ ᱚᱠᱟ ᱠᱷᱚᱱᱟᱜ ᱤᱧ ᱵᱟᱯᱞᱟᱜᱼᱟ᱾ ᱟᱫᱚ ᱧᱟᱢ ᱞᱮ ᱩᱛᱟᱹᱨ ᱜᱮ ᱦᱟᱸᱜ ᱤᱧ ᱴᱷᱟᱹᱣᱠᱟᱹ ᱞᱟᱹᱭ ᱟᱯᱮᱭᱟ ᱱᱟᱦᱟᱜ ᱚᱠᱟ ᱠᱷᱚᱱᱟᱜ ᱤᱧ ᱵᱟᱯᱞᱟᱜᱼᱟ ᱟᱨ ᱵᱤᱫᱟᱹᱭ ᱠᱟᱛᱮ ᱤᱧ ᱵᱟᱲᱟᱭ ᱦᱚᱪᱚ ᱯᱮᱭᱟ᱾ ᱯᱚᱨᱢᱮᱥᱚᱨ ᱫᱟ, ᱪᱮᱫ ᱞᱮᱠᱟᱱ ᱠᱩᱲᱤ ᱫᱚᱨᱠᱟᱨ? ᱠᱩᱞᱤ ᱵᱮᱱ ᱱᱟᱥᱮ᱾ ᱦᱚᱸ, ᱱᱟᱥᱮᱱᱟᱜ ᱪᱚᱭᱮᱥ ᱵᱚ ᱠᱩᱞᱤ ᱧᱚᱜ ᱠᱤᱱ ᱜᱮᱭᱟ ᱱᱩᱭ ᱦᱟᱯᱮ᱾ ᱟᱹᱠᱤᱱᱟᱜ ᱪᱚᱭᱮᱥ ᱪᱮᱫ ᱢᱮᱱᱟᱜᱼᱟ ᱢᱟᱥᱮ? ᱚᱠᱟ ᱞᱮᱠᱟᱱ ᱠᱩᱲᱤ ᱦᱩᱭ ᱠᱚᱜᱼᱟᱭ, ᱮᱥᱮᱞ ᱠᱚᱜᱼᱟᱭ, ᱩᱥᱩᱞ ᱠᱚᱜᱼᱟᱭ? ᱠᱟᱹᱴᱤᱡ ᱞᱤᱧ ᱟᱫ ᱧᱚᱜᱚᱜ ᱠᱟᱱᱟ ᱵᱚᱠᱚᱧ ᱱᱟᱦᱟᱜ, ᱟᱞᱚᱵᱮᱱ ᱟᱹᱲᱤᱥᱚᱜ, ᱵᱟᱠᱷᱟᱱ ᱫᱟᱫᱟ ᱛᱟᱠᱚ ᱟᱹᱰᱤ ᱠᱤᱱ ᱡᱳᱨᱮᱫ ᱞᱮᱠᱟ᱾ ᱟᱹᱵᱤᱱᱟᱜ ᱢᱤᱫᱴᱟᱝ ᱫᱚ ᱢᱮᱱᱟᱜᱼᱟ, ᱵᱮᱥ ᱥᱚᱝᱥᱠᱟᱨᱤ ᱠᱩᱲᱤ ᱦᱩᱭ ᱠᱚᱜᱼᱟᱭ, ᱵᱮᱥ ᱩᱥᱩᱞ ᱮᱥᱮᱞ ᱠᱚᱜᱼᱟᱭ, ᱪᱮ ᱟᱹᱠᱤᱱᱟᱜ ᱵᱮᱵᱚᱦᱟᱨ ᱪᱮᱫ ᱛᱟᱦᱮᱱᱟ, ᱚᱱᱟ ᱟᱹᱵᱤᱱᱟᱜ ᱪᱚᱭᱮᱥ ᱪᱮᱫ ᱢᱮᱱᱟᱜᱼᱟ, ᱟᱹᱵᱤᱱᱟᱜ ᱢᱚᱱᱮ ᱨᱮᱱᱟᱜ ᱚᱱᱛᱚᱨ ᱠᱟᱛᱷᱟ ᱨᱮ ᱠᱟᱹᱴᱤᱡ ᱵᱤᱱ ᱞᱟᱹᱭ ᱧᱚᱜᱼᱟ᱾ ᱟᱫᱚ ᱪᱮᱫ ᱤᱧ ᱢᱮᱱᱟ, ᱟᱞᱮ ᱢᱟ ᱩᱱᱟᱹᱜ ᱦᱚᱸ ᱵᱟᱞᱮ ᱠᱤᱥᱟᱹᱬ ᱫᱷᱟᱨᱟ, ᱨᱮᱸᱜᱮᱡ ᱱᱟᱪᱟᱨ ᱦᱚᱲ ᱠᱟᱱᱟᱞᱮ᱾ ᱟᱫᱚ ᱤᱧ ᱦᱚᱸ ᱵᱟᱹᱧ ᱢᱮᱱ ᱠᱟᱱᱟ ᱩᱱᱟᱹᱜ ᱪᱮᱦᱨᱟ ᱪᱮᱦᱨᱟ ᱠᱩᱲᱤ ᱫᱚ, ᱡᱮ ᱟᱞᱮ ᱚᱲᱟᱜ ᱨᱮ ᱡᱮᱢᱚᱱ ᱯᱮᱲᱟ ᱯᱨᱚᱵᱷᱩ ᱠᱚᱠᱚ ᱦᱤᱡᱩᱜ ᱠᱷᱟᱱ ᱢᱟᱱ ᱵᱮᱵᱚᱦᱟᱨ ᱵᱮᱥ ᱴᱷᱤᱠ ᱮᱢ ᱫᱟᱲᱮᱭᱟᱠᱚ ᱢᱟ, ᱚᱱᱠᱟᱱ ᱠᱩᱲᱤ ᱜᱮ᱾ ᱥᱟᱫᱚᱢ ᱱᱤᱛᱚᱜ ᱤᱫᱤ ᱵᱤᱱ ᱰᱩᱞᱩᱝ ᱜᱟᱹᱰᱤ, ᱢᱟ ᱛᱟᱵᱚᱱ ᱫᱮᱡᱚᱜ ᱵᱤᱱ, ᱢᱟ ᱛᱟᱵᱚᱱ ᱨᱤᱞ ᱠᱚ ᱪᱮᱫ ᱠᱚᱯᱮ ᱵᱮᱱᱟᱣᱟ ᱛᱟᱵᱚᱱ, ᱤᱱᱥᱴᱟᱜᱨᱟᱢ, ᱴᱤᱠᱴᱚᱠ ᱠᱚ ᱢᱟ ᱵᱮᱱᱟᱣ ᱠᱚᱯᱮ᱾ ᱟᱭᱢᱟ ᱥᱟᱨᱦᱟᱣ ᱥᱟᱫᱷᱩ ᱵᱟᱹᱵᱩ᱾ ᱟᱯᱮ ᱵᱷᱚᱸᱡᱽ ᱢᱟᱹᱴᱤ, ᱵᱷᱚᱸᱡᱽ ᱫᱤᱥᱚᱢ ᱨᱤᱱᱤᱡ ᱢᱤᱫᱴᱟᱝ ᱵᱟᱭᱟᱨ ᱠᱟᱱᱟ ᱵᱤᱱ᱾ ᱵᱷᱚᱸᱡᱽ ᱨᱮᱱᱟᱜ ᱟᱭᱢᱟ ᱠᱟᱹᱢᱤ ᱠᱟᱨᱵᱟᱨᱤ ᱠᱟᱛᱮ ᱢᱟᱨᱟᱝ ᱢᱟᱨᱟᱝ ᱴᱩᱨᱱᱟᱢᱮᱱᱴ ᱨᱮᱵᱤᱱ ᱠᱟᱛᱮ ᱧᱩᱛᱩᱢ ᱵᱤᱱ ᱥᱟᱫᱷᱩ! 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 ᱨᱤᱞᱥ ᱠᱚ, ᱴᱤᱠᱴᱚᱠ ᱠᱚ, ᱪᱮᱫ ᱠᱚᱯᱮ ᱵᱮᱱᱟᱣᱮᱫᱼᱟ ᱛᱟᱵᱚᱱ, ᱥᱟᱵ ᱦᱩᱭᱩᱜ ᱠᱟᱱᱟ ᱛᱟᱵᱚᱱ᱾ ᱦᱮᱸ, ᱥᱟᱫᱷᱩ ᱵᱟᱹᱵᱩ ᱛᱟᱹᱠᱤᱱ ᱟᱹᱰᱤ ᱫᱚᱞᱤᱧ ᱠᱩᱪᱤᱛ ᱞᱮᱫ ᱠᱤᱱᱟ, ᱠᱩᱪᱤᱛ ᱫᱚ ᱯᱟᱞᱮ ᱫᱚ ᱢᱮᱱ ᱫᱚ ᱵᱟᱹᱠᱤᱱ ᱢᱮᱱ ᱜᱮᱭᱟ, ᱫᱟᱫᱟ ᱛᱟᱹᱠᱤᱱ ᱟᱹᱰᱤ ᱫᱚᱞᱮ ᱠᱩᱪᱤᱛ ᱜᱮ ᱠᱩᱪᱤᱛ ᱜᱮ᱾ ᱟᱫᱚ ଅବଶ୍ୟ ଅବଶ୍ୟ ଧନ୍ୟବାଦ ଥିଲା ସହ ଏ ସୁନ୍ଦର ସମୟ ମଧ୍ୟରେ ଉତ୍ସାହର ସହିତ ଆମ ସହିତ ଜଡ଼ିତ ଥିବା ପ୍ରତ୍ୟେକ ଦର୍ଶକ ଦର୍ଶିକା ବନ୍ଧୁମାନଙ୍କୁ ପୁନଶ୍ଚ ଅନେକ ଅନେକ ଧନ୍ୟବାଦ ସହିତ ସାଧୁବାଦ ଜ୍ଞାପନ କରିବା ପାଇଁ ଚାହିଁବୁ, କାରଣ ଆପଣମାନେ ନିଜର ବହୁମୂଲ୍ୟ ସମୟରୁ କାଣିଚାଏ ସମୟ କାଢି ଆମ ସହିତ ସାମିଲ ହୋଇଥିବାରୁ ଆପଣଙ୍କୁ ଅନେକ ଅନେକ ଧନ୍ୟବାଦ ଜ୍ଞାପନ କରିବା ପାଇଁ ଚାହିଁବୁ। ବିଶେଷ ବିଳମ୍ବ କରିବୁ ନାହିଁ ବନ୍ଧୁ, କାରଣ ସମୟ କାହାକୁ କେବେ ଅପେକ୍ଷା କରେ ନାହିଁ। ସମୟ ନିଜର କକ୍ଷପଥରେ ଚାଲିଥାଏ। ଏଣୁ ଆଶା କରିବୁ ଆମ୍ଭେମାନେ ଯେ ଆପଣଙ୍କୁ ବିଶେଷ ବିଳମ୍ବ କରିବୁ ନାହିଁ ଏବଂ ସିଧାସଳଖ ପୁରସ୍କାର ବିତରଣ କାର୍ଯ୍ୟକୁ ଆରମ୍ଭ କରିବା ପାଇଁ ଚାହିଁବୁ। ନିମନ୍ତେ ଏବଂ ତୃତୀୟ ପୁରସ୍କାର, ଚଳିତ ବର୍ଷର ତୃତୀୟ ପୁରସ୍କାର ହକଦାର ସାରିଅଛନ୍ତି ଉଡ଼ାନ ଏଫ୍ସି ଓଡ଼ିଶା। 40,000 ଟଙ୍କାର ଭାରତୀୟ ମୁଦ୍ରା ସହିତ ଏକ ଚେକ୍ ମଧ୍ୟ ଦିଆଯାଉଛି। ସେ ଓଡ଼ିଶା କି କ୍ୟାପ୍ଟେନ୍ ଯଦି ମହଜୁଦ ଥିବେ, କୌଣସି ବନ୍ଧୁ। କୌଣସି ବି ଯାହାକି ତାଙ୍କର 1616 ମାତ୍ର, 1616 ମାତ୍ର ଦର୍ଶକ। A few moments later. ᱟᱨ ᱛᱟᱵᱚᱱ ᱱᱤᱛᱚᱜ ᱫᱚ ᱱᱟᱦᱟᱜ ᱥᱮᱴᱮᱨ ᱦᱩᱭᱱᱟ ᱨᱟᱭᱨᱚᱝᱯᱩᱨ ᱢᱚᱭᱩᱨᱵᱷᱚᱸᱡᱽ ᱦᱳᱴᱮᱞ᱾ ᱟᱨ ᱱᱤᱛᱚᱜ ᱫᱚ ᱱᱟᱦᱟᱜ ᱫᱟᱠᱟ ᱜᱮ ᱡᱚᱢ ᱵᱟᱲᱟ ᱦᱩᱭᱩᱜᱼᱟ ᱛᱟᱵᱚᱱ᱾ ᱱᱚᱜᱼᱚᱭ ᱯᱩᱨᱟᱹ ᱛᱮᱦᱮᱧᱟᱜ ᱠᱷᱮᱞ ᱛᱮ ᱚᱱᱠᱟ ᱫᱟᱠᱟ ᱨᱮᱸᱜᱮᱡ ᱠᱟᱱᱟ, ᱢᱟᱱᱮ ᱟᱹᱰᱤ ᱰᱷᱮᱨ ᱱᱟᱦᱟᱜ ᱡᱚᱢ ᱞᱮᱠᱟᱧ ᱵᱩᱡᱷᱟᱹᱣᱮᱫᱼᱟ᱾ ᱟᱫᱚ ᱚᱰᱟᱨ ᱫᱚ ᱱᱤᱱᱟᱹᱜ ᱜᱮ ᱱᱟᱦᱟᱜ ᱚᱰᱟᱨ ᱦᱩᱭ ᱟᱠᱟᱱᱟ, ᱟᱨᱦᱚᱸ ᱚᱰᱟᱨ ᱟᱠᱟᱱ ᱜᱮᱭᱟ, ᱚᱱᱟ ᱫᱚ ᱟᱹᱜᱩ ᱱᱟᱦᱟᱜ ᱠᱚ ᱞᱮᱴ ᱟᱠᱟᱜᱼᱟ, ᱢᱚᱴᱚᱱ ᱠᱚ ᱪᱮᱫ ᱠᱚ ᱚᱰᱟᱨ ᱦᱩᱭ ᱟᱠᱟᱱᱟ᱾ ᱟᱫᱚ ᱱᱚᱣᱟ ᱫᱚ ᱱᱟᱦᱟᱜ ᱥᱟᱫᱟ ᱟᱭᱴᱮᱢ ᱠᱟᱱᱟ ᱛᱟᱵᱚᱱ᱾ ᱟᱨ ᱵᱟᱫ ᱵᱟᱹᱠᱤ ᱠᱚᱲᱟ ᱫᱚ ᱴᱟᱴᱟ ᱵᱟᱡᱟᱨ ᱠᱚᱲᱟ ᱫᱚᱠᱚ ᱩᱴᱷᱟᱹᱭᱮᱱᱟ᱾ ᱟᱨ ᱱᱮᱰᱮ ᱜᱮ ᱡᱚᱢ ᱵᱟᱲᱟ ᱠᱟᱛᱮ ᱩᱱᱠᱩ ᱫᱚᱠᱚ ᱢᱟᱲᱟᱝ ᱮᱱᱟ᱾ ᱟᱫᱚ ᱤᱧ ᱫᱚ ᱢᱟᱹᱞᱤᱠ ᱥᱟᱞᱟᱜ ᱢᱤᱱᱟᱹᱧᱟ ᱱᱟᱦᱟᱜ ᱛᱟᱵᱚᱱ᱾ ᱱᱚᱛᱮ ᱨᱮ ᱢᱮᱱᱟᱭᱟ ᱢᱟᱹᱞᱤᱠ, ᱢᱮᱱᱮᱡᱟᱨ᱾ ᱟᱨ ᱡᱚᱢ ᱵᱟᱲᱟ ᱠᱟᱛᱮ ᱦᱚᱸ ᱵᱤᱫᱟᱹᱭ ᱦᱩᱭᱩᱜᱼᱟ᱾ ᱟᱨ ᱛᱮᱦᱮᱧ ᱫᱟᱲᱮ ᱨᱟᱹᱥᱠᱟᱹ ᱛᱮ ᱯᱩᱨᱟᱹ ᱢᱚᱴᱚᱱ ᱜᱮᱞᱮ ᱡᱚᱢ ᱠᱟᱜ ᱠᱟᱱᱟ᱾ ᱟᱪᱪᱷᱟ, ᱢᱟᱹᱱᱰᱤ ᱫᱟ? ᱦᱳᱭ, ᱦᱳᱭ, ᱦᱳᱭ᱾ ᱟᱹᱰᱤ ᱢᱟᱨᱟᱝ ᱢᱟᱹᱞᱤᱠ ᱠᱟᱱᱟᱭ᱾ ᱟᱫᱚ ᱦᱚᱲ ᱫᱚᱭ ᱠᱷᱟᱴᱚ ᱜᱮᱭᱟ, ᱯᱩᱭᱥᱟᱹ ᱴᱟᱠᱟ ᱫᱚ ᱟᱹᱰᱤ ᱠᱤᱥᱟᱹᱬ᱾ ᱜᱚᱨᱦᱟ ᱨᱮᱫᱚ ᱢᱮᱱᱟᱜᱼᱟ᱾ ᱜᱚᱴᱟ ᱫᱤᱥᱚᱢ ᱠᱚᱲᱟ ᱢᱟᱹᱱᱰᱤ ᱫᱟ ᱛᱮᱜᱮ ᱪᱤᱱᱦᱟᱹᱣ᱾ ᱟᱫᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱛᱟᱦᱮᱸ ᱢᱟᱹᱱᱰᱤ ᱫᱟ᱾ ᱦᱳᱭ, ᱛᱮᱦᱮᱧ ᱫᱚ ᱢᱟᱱᱮ ᱨᱟᱦᱩᱞ ᱢᱩᱨᱢᱩ᱾ ᱨᱟᱦᱩᱞ ᱴᱩᱰᱩ᱾ ᱨᱟᱦᱩᱞ ᱴᱩᱰᱩ ᱧᱩᱛᱩᱢ, ᱚᱨᱤᱡᱤᱱᱟᱞ ᱧᱩᱛᱩᱢ ᱫᱚ ᱨᱟᱦᱩᱞ ᱴᱩᱰᱩ᱾ ᱟᱫᱚ ᱢᱟᱹᱞᱤᱠ ᱥᱟᱞᱟᱜ ᱜᱮ ᱡᱚᱢ ᱢᱤᱫ ᱦᱩᱭᱩᱜ ᱠᱟᱱᱟ ᱛᱮᱦᱮᱧ ᱫᱚ, ᱟᱨ ᱱᱚᱛᱮ ᱨᱮ ᱢᱟᱹᱞᱤᱠ ᱨᱤᱱ ᱥᱴᱟᱯ ᱠᱚ, ᱟᱨ ᱵᱟᱫ ᱵᱟᱹᱠᱤ ᱫᱚ ᱢᱟᱹᱞᱤᱠ ᱨᱤᱱ ᱡᱚᱴᱟᱣ ᱠᱚ, ᱟᱡ ᱫᱟᱫᱟ ᱛᱮᱠᱚ ᱠᱚ ᱱᱟᱦᱟᱜ ᱠᱚ ᱢᱮᱱᱟᱜ ᱠᱚᱣᱟ᱾ ᱟᱨ ᱱᱩᱭ ᱱᱟᱦᱟᱜ ᱡᱟᱦᱟᱸᱭ ᱯᱮ ᱧᱮᱞᱮ ᱠᱟᱱᱟ, ᱱᱩᱭ ᱢᱚᱴᱟ ᱫᱷᱟᱨᱟᱭ, ᱱᱩᱭ ᱫᱚ ᱱᱟᱦᱟᱜ ᱟᱞᱮ ᱚᱲᱟᱜ ᱥᱩᱨ ᱨᱤᱱᱤᱡ ᱠᱟᱱᱟᱭ, ᱨᱚᱢᱮᱥ ᱪᱚᱱᱫᱨᱚ ᱦᱟᱸᱥᱫᱟ᱾ ᱯᱩᱨᱟᱹ ᱴᱨᱚᱯᱷᱤ ᱱᱟᱦᱟᱜ ᱥᱟᱵ ᱟᱠᱟᱫ, ᱱᱚᱣᱟ ᱫᱚ man of the match trophy ᱱᱟᱦᱟᱜ ᱤᱧᱤᱧ ᱧᱟᱢ ᱟᱠᱟᱫ, ᱥᱟᱭᱠᱮᱞ ᱤᱧ ᱧᱟᱢ ᱠᱮᱜᱼᱟ ᱟᱨ ᱚᱱᱟ ᱱᱟᱦᱟᱜ ᱴᱨᱚᱯᱷᱤ᱾ ᱟᱫᱚ ᱥᱟᱵ ᱦᱚᱪᱚ ᱟᱠᱟᱫ ᱫᱤᱧ, ᱱᱚᱰᱮ ᱠᱷᱚᱱᱟᱜ ᱫᱚ ᱱᱟᱦᱟᱜ ᱟᱹᱞᱤᱧ ᱫᱚ ᱵᱟᱭᱤᱠ ᱛᱮᱞᱤᱧ ᱥᱮᱱᱚᱜᱼᱟ᱾ ᱟᱫᱚ ᱴᱷᱤᱠ ᱜᱮᱭᱟ, ᱛᱚᱵᱮ ᱢᱟ ᱟᱹᱞᱤᱧ ᱫᱚᱞᱤᱧ ᱥᱴᱟᱨᱴ ᱩᱛᱟᱹᱨᱟ, ᱟᱯᱮ ᱫᱚ ᱦᱟᱸᱜ ᱪᱮᱫ ᱪᱚ ᱱᱟᱦᱟᱜ ᱯᱮ ᱚᱰᱟᱨ ᱟᱠᱟᱫ, ᱟᱯᱮ ᱫᱚ ᱟᱹᱣᱨᱤ ᱱᱟᱦᱟᱜ ᱠᱚ ᱥᱮᱴᱮᱨ ᱟᱠᱚ᱾ ᱟᱫᱚ ᱴᱷᱤᱠ ᱜᱮᱭᱟ, ᱛᱮᱦᱮᱧ ᱢᱟ ᱚᱱᱮ ᱚᱱᱠᱟ ᱫᱟᱲᱮ ᱦᱩᱭᱱᱟ ᱛᱟᱵᱚᱱ᱾ ᱛᱚ ᱱᱤᱛᱚᱜ ᱫᱚ ᱡᱟᱹᱥᱛᱤ ᱵᱟᱝ ᱰᱮᱨᱤ ᱠᱟᱛᱮ ᱡᱚᱢ ᱜᱮ ᱱᱟᱦᱟᱜ ᱥᱴᱟᱨᱴ ᱦᱩᱭᱩᱜᱼᱟ ᱛᱟᱵᱚᱱ᱾ ᱟᱫᱚ ᱵᱟᱹᱧ ᱫᱮᱠᱷᱟᱣ ᱟᱯᱮ ᱠᱟᱱᱟ ᱡᱚᱢ ᱠᱚᱫᱚ, ᱟᱭᱴᱮᱢ ᱠᱚ ᱟᱨᱦᱚᱸ ᱱᱟᱦᱟᱜ ᱦᱤᱡᱩᱜ ᱠᱟᱱᱟ, ᱵᱟᱠᱷᱟᱱ ᱦᱟᱸᱜ ᱯᱮ ᱟᱸᱥ ᱮᱢᱟᱱᱚᱜᱼᱟ ᱛᱟᱵᱚᱱ᱾ ᱟᱫᱚ ᱴᱷᱤᱠ ᱜᱮᱭᱟ ᱢᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱚᱲᱟᱜ ᱥᱮᱴᱮᱨ ᱩᱛᱟᱹᱨ ᱦᱩᱭᱱᱟ᱾ ᱟᱹᱭᱩᱵ ᱛᱟᱵᱚᱱ ᱴᱟᱭᱤᱢ ᱥᱟᱰᱮ ᱠᱟᱱᱟ ᱱᱤᱛᱚᱜ 10ᱴᱟ 15᱾ ᱟᱨ ᱚᱱᱮ ᱚᱱᱠᱟ ᱛᱮᱦᱮᱧ ᱢᱟ ᱯᱷᱩᱴᱵᱚᱞ ᱠᱷᱮᱞ ᱮᱱᱮᱡ ᱥᱮᱱ ᱦᱩᱭ ᱞᱮᱱᱟ ᱨᱟᱠᱷᱟᱥᱟᱹᱦᱤ, ᱢᱮᱱᱫᱚ ᱟᱞᱮ ᱟᱹᱛᱩ ᱠᱷᱚᱱᱟᱜ ᱫᱚ ᱡᱟᱹᱥᱛᱤ ᱫᱚ ᱵᱟᱭ ᱥᱟᱺᱜᱤᱧᱟ, 15, 17, 20 ᱠᱤᱞᱳᱢᱤᱴᱟᱨ ᱯᱟᱠᱟᱯᱟᱠᱤ ᱦᱩᱭᱩᱜᱼᱟ ᱛᱟᱵᱚᱱ᱾ ᱟᱫᱚ ᱯᱷᱟᱥᱴ ᱯᱨᱟᱭᱤᱡᱽ ᱞᱮᱠᱟᱛᱮ ᱛᱟᱦᱮᱸ ᱞᱮᱱᱟ 1 ᱞᱟᱠᱷ, ᱟᱫᱚ ᱪᱟᱢᱯᱤᱭᱟᱱ ᱴᱤᱢ ᱞᱮ ᱵᱮᱱᱟᱣᱮᱱᱟ᱾ ᱤᱧ ᱦᱚᱸ ᱟᱹᱰᱤ ᱫᱤᱱ ᱯᱚᱨᱮ ᱠᱷᱮᱞ ᱠᱮᱜᱼᱟᱹᱧ, ᱵᱚᱰᱤ ᱠᱚ ᱦᱚᱲᱢᱚ ᱠᱚ ᱨᱤᱠᱚᱵᱷᱚᱨᱤ ᱠᱟᱛᱮᱫ, ᱟᱨ ᱛᱮᱦᱮᱧ ᱟᱹᱰᱤ ᱫᱤᱱ ᱯᱚᱨᱮ ᱠᱷᱮᱞ ᱠᱟᱛᱮᱫ ᱤᱧ ᱦᱚᱸ ᱟᱹᱰᱤ ᱵᱮᱥᱤᱧ ᱵᱩᱡᱷᱟᱹᱣ ᱠᱮᱜᱼᱟ, ᱟᱹᱰᱤ ᱵᱮᱥ ᱠᱷᱮᱞ ᱦᱩᱭᱱᱟ᱾ ᱟᱨ ᱯᱷᱟᱭᱱᱮᱞ ᱨᱮ ᱪᱟᱢᱯᱤᱭᱟᱱ ᱠᱟᱛᱮᱫ ᱢᱮᱱ ᱚᱯᱷ the match ᱞᱮᱠᱟᱛᱮ ᱥᱟᱭᱠᱚᱞ ᱦᱚᱸ ᱟᱣᱟᱨᱰ ᱧᱟᱢ ᱦᱩᱭᱱᱟ, ᱤᱧ ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱫᱚ ᱚᱱᱮ ᱚᱱᱠᱟ ᱟᱹᱰᱤ ᱠᱩᱨᱩᱢᱩᱴᱩ ᱛᱮᱦᱮᱧ ᱫᱚ ᱪᱷᱩᱴᱟᱹᱣ ᱦᱩᱭ ᱞᱮᱱᱟ, ᱡᱟᱦᱟᱱᱟᱜ ᱫᱚ ᱡᱟᱦᱟᱱᱟᱜ ᱜᱮ ᱮᱱᱮᱡ ᱛᱮ ᱦᱚᱨ ᱦᱚᱲᱚᱡ ᱜᱮ ᱧᱮᱞᱚᱜ ᱠᱟᱱᱟ ᱛᱟᱦᱮᱸᱫ, ᱟᱨᱦᱚᱸ ᱛᱟᱹᱦᱩᱸ ᱦᱚᱨ ᱦᱚᱲᱚᱡ ᱜᱮ ᱧᱮᱞᱚᱜ ᱠᱟᱱᱟ ᱱᱤᱛᱚᱜ᱾ ᱟᱫᱚ ᱯᱩᱨᱟᱹ ᱱᱤᱛᱚᱜ ᱫᱚ ᱡᱟᱹᱯᱤᱫ ᱩᱛᱟᱹᱨ ᱦᱩᱭᱩᱜᱼᱟ ᱛᱟᱵᱚᱱ ᱜᱚᱡ ᱯᱩᱥᱤ ᱞᱮᱠᱟ᱾ ᱟᱫᱚ ᱚᱱᱮ ᱚᱱᱠᱟ ᱪᱟᱢᱯᱤᱭᱟᱱ ᱴᱤᱢ ᱦᱚᱸᱞᱮ ᱵᱮᱱᱟᱣᱮᱱᱟ, ᱟᱹᱰᱤ ᱠᱩᱥᱤ ᱵᱩᱡᱷᱟᱹᱣᱮᱱᱟ᱾ ᱟᱨ ᱯᱟᱵᱽᱞᱤᱠ ᱥᱟᱯᱳᱨᱴ ᱦᱚᱸ ᱵᱚᱦᱩᱛ ᱛᱟᱦᱮᱸ ᱞᱮᱱᱟ ᱛᱟᱦᱮᱸᱫ, ᱯᱷᱮᱱ ᱯᱷᱚᱞᱳᱭᱤᱝ ᱠᱚ ᱵᱚᱦᱩᱛ, ᱤᱧ ᱟᱹᱰᱤ ᱠᱩᱥᱤᱧ ᱵᱩᱡᱷᱟᱹᱣ ᱠᱮᱜᱼᱟ ᱨᱟᱠᱷᱟᱰᱤ ᱯᱷᱩᱴᱵᱚᱞ ᱮᱱᱮᱡ ᱴᱟᱺᱰᱤ ᱨᱮ᱾ ᱛᱚ ᱱᱮᱠᱥᱴ ᱤᱭᱟᱨ ᱦᱚᱸ ᱱᱟᱦᱟᱜ ᱥᱮᱱᱚᱜ ᱞᱟᱹᱜᱤᱫ ᱪᱮᱥᱴᱟ ᱦᱩᱭᱩᱜᱼᱟ᱾ ᱟᱨ ᱤᱧ ᱦᱚᱸ ᱟᱹᱰᱤ ᱫᱤᱱ ᱜᱮ ᱠᱷᱮᱞᱤᱧ ᱵᱚᱱᱫ ᱩᱛᱟᱹᱨ ᱞᱮᱫᱼᱟ ᱛᱟᱵᱚᱱ, ᱟᱹᱰᱤ ᱫᱤᱱ ᱯᱚᱨᱮᱧ ᱢᱩᱞᱩᱜᱚᱜ ᱠᱟᱱᱟ᱾ ᱟᱨ ᱪᱮᱫ ᱤᱧ ᱢᱮᱛᱟ ᱯᱮᱭᱟ, ᱤᱧᱟᱹᱜ ᱯᱚᱨᱤᱥᱛᱷᱤᱛᱤ ᱦᱚᱸ ᱠᱷᱟᱨᱟᱯ ᱫᱷᱟᱨᱟ ᱜᱮ ᱛᱟᱦᱮᱸ ᱞᱮᱱᱟ᱾ ᱟᱨ ᱯᱷᱩᱴᱵᱚᱞ ᱠᱷᱮᱞ ᱦᱚᱸ ᱦᱚᱲᱢᱚ ᱜᱮ ᱴᱷᱤᱠ ᱵᱟᱭ ᱛᱟᱦᱮᱱ ᱠᱷᱟᱱ ᱟᱨ ᱚᱠᱟᱨᱮᱢ ᱠᱷᱮᱞ ᱫᱟᱲᱮᱭᱟᱜᱼᱟ? ᱟᱫᱚ ᱤᱧᱟᱹᱜ ᱯᱚᱨᱤᱥᱛᱷᱤᱛᱤ ᱚᱱᱠᱟ ᱯᱚᱨᱤᱥᱛᱷᱤᱛᱤ ᱤᱧ ᱩᱯᱚᱵᱷᱳᱜᱽ ᱟᱠᱟᱫᱟᱹᱧ ᱪᱮ, ᱢᱟᱱᱮ ᱱᱤᱛᱚᱜ ᱞᱟᱹᱭ ᱦᱚᱸ ᱵᱟᱹᱧ ᱫᱟᱲᱮᱭᱟᱯᱮ ᱠᱟᱱᱟ᱾ ᱞᱟᱹᱠᱛᱤ ᱯᱟᱲᱟᱜᱼᱟ ᱱᱟᱦᱟᱜ ᱞᱟᱹᱭ ᱦᱚᱸᱧ ᱫᱟᱲᱮᱭᱟᱯᱮᱭᱟ ᱟᱨ ᱢᱤᱫ ᱫᱤᱱ ᱠᱚ ᱱᱟᱦᱟᱜ ᱡᱩᱫᱤ ᱜᱮ ᱢᱚᱱᱮ ᱪᱮᱫ ᱠᱚᱧ ᱩᱭᱦᱟᱹᱨ ᱞᱮᱠᱷᱟᱱ᱾ ᱛᱚ ᱴᱷᱤᱠ ᱜᱮᱭᱟ, ᱛᱮᱦᱮᱧ ᱫᱟᱲᱮ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱛᱚ ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱤᱛᱚᱜ ᱫᱚᱧ ᱡᱟᱹᱯᱤᱫ ᱩᱛᱟᱹᱨᱟ᱾ ᱟᱫᱚ ᱢᱩᱪᱟᱹᱫ ᱨᱤᱧ ᱢᱮᱱ ᱧᱚᱜ ᱟᱯᱮᱭᱟ ᱜᱩᱰ ᱱᱟᱭᱤᱴ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾